ᱛᱚ ᱟᱹᱞᱤᱧᱟᱜ ᱢᱮᱱ ᱨᱮᱱᱟᱜ ᱠᱟᱛᱷᱟ ᱫᱚ, 80 ᱜᱚᱴᱟᱝ ᱡᱩᱫᱤ ᱢᱤᱫᱴᱤᱡ ᱟᱹᱛᱩ ᱨᱤᱱ ᱦᱚᱲ ᱪᱮ ᱵᱟᱨ ᱯᱮ ᱟᱹᱛᱩ ᱨᱤᱱ ᱦᱚᱲ ᱡᱩᱫᱤ ᱟᱠᱚ ᱠᱚ ᱢᱚᱱᱮᱭᱟ, ᱟᱞᱮ ᱜᱚᱬᱮᱥ ᱞᱮ ᱯᱩᱡᱟᱹᱭᱟ, ᱥᱚᱨᱚᱥᱚᱛᱤ ᱞᱮ ᱯᱩᱡᱟᱹᱭᱟ, ᱠᱟᱹᱞᱤ ᱞᱮ ᱯᱩᱡᱟᱹᱭᱟ, ᱡᱟᱦᱮᱨ ᱵᱚᱸᱜᱟ ᱞᱮ ᱵᱚᱸᱫᱟ, ᱪᱮ ᱟᱞᱮ ᱥᱟᱨᱱᱟ ᱫᱷᱚᱨᱚᱢ ᱞᱮ ᱵᱟᱹᱜᱤᱭᱟᱜᱼᱟ, ᱟᱠᱚ ᱡᱩᱫᱤ ᱠᱚ ᱢᱮᱱᱟ, ᱥᱚᱝᱵᱤᱫᱷᱟᱱ ᱚᱫᱷᱤᱠᱟᱨᱮ ᱮᱢᱚᱜ ᱠᱟᱱᱟ, ᱟᱠᱚ ᱠᱚ ᱠᱚᱨᱟᱣ ᱫᱟᱲᱮᱭᱟᱜᱼᱟ᱾ ᱥᱚᱝᱵᱤᱫᱷᱟᱱ ᱚᱫᱷᱤᱠᱟᱨ ᱮᱢᱚᱜ ᱠᱟᱱᱟ᱾ ᱚᱱᱟᱨᱮ ᱟᱵᱚ ᱥᱟᱱᱛᱟᱲ ᱥᱟᱶᱛᱟ ᱨᱮᱱ ᱫᱚ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱟᱨ ᱟᱠᱚ ᱠᱷᱟᱹᱞᱤ ᱱᱤᱱᱟᱹᱜ ᱠᱚ ᱠᱚᱨᱟᱣ ᱫᱟᱲᱮᱭᱟᱜᱼᱟ, ᱥᱟᱶᱛᱟ ᱥᱟᱶᱛᱟ ᱠᱷᱚᱡ, ᱢᱟᱱᱮ ᱥᱟᱱᱛᱟᱲ ᱥᱟᱶᱛᱟ ᱠᱷᱚᱡ ᱟᱠᱚ ᱟᱠᱚ ᱛᱮᱠᱚ ᱥᱟᱦᱟᱭᱮᱱᱟ, ᱟᱠᱚ ᱛᱮᱠᱚ ᱥᱟᱦᱟ ᱫᱟᱲᱮᱭᱟᱜᱼᱟ᱾ ᱚᱱᱟ ᱫᱚ ᱥᱚᱝᱵᱤᱫᱷᱟᱱ ᱚᱫᱷᱤᱠᱟᱨᱮ ᱮᱢ ᱟᱠᱟᱫ ᱠᱚᱣᱟ᱾ ᱚᱱᱠᱟᱜᱮ ᱱᱤᱛᱚᱜ ᱵᱚᱱ ᱵᱟᱲᱟᱭ ᱟᱠᱟᱫ ᱠᱷᱟᱡ ᱫᱚ, ᱡᱟᱦᱟᱸ ᱞᱮᱠᱟ ᱱᱤᱛᱚᱜ ᱢᱤᱫᱴᱟᱝ ᱥᱮᱸᱜᱮᱞ ᱯᱚᱨᱤᱵᱟᱨ, ᱪᱮ ᱱᱩᱠᱩ ᱟᱠᱚᱣᱟᱜ ᱢᱤᱫᱴᱤᱡ ᱥᱳᱥᱟᱭᱴᱤ ᱞᱮᱠᱟ, ᱟᱠᱚᱣᱟᱜ ᱢᱤᱫᱴᱤᱡ ᱥᱟᱶᱛᱟ ᱞᱮᱠᱟ ᱱᱩᱠᱩ ᱠᱚ ᱵᱮᱱᱟᱣᱮᱫᱼᱟ, ᱫᱟᱜ ᱛᱮᱠᱚ ᱵᱚᱸᱜᱟᱭᱮᱫᱼᱟ, ᱚᱱᱠᱟ ᱠᱚ ᱫᱟᱲᱮᱭᱟᱜᱼᱟ ᱠᱚ, ᱚᱠᱚᱭ ᱢᱟᱱᱟ ᱫᱟᱲᱮᱭᱟᱠᱚᱣᱟ? ᱚᱠᱚᱭ ᱵᱟᱠᱚ ᱢᱟᱱᱟ ᱫᱟᱲᱮᱭᱟᱠᱚᱣᱟ ᱪᱮ᱾ ᱟᱨ ᱢᱤᱫᱴᱤᱡ ᱮᱠᱡᱟᱢᱯᱚᱞ ᱤᱧ ᱢᱮᱛᱟ ᱵᱤᱱᱟ, ᱢᱤᱫᱴᱟᱝ ᱟᱵᱚᱣᱟᱜ ᱠᱟᱛᱷᱟ, ᱱᱤᱛᱚᱜ ᱡᱟᱦᱟᱸᱭ ᱟᱵᱚᱨᱮᱱ ᱱᱟᱦᱟᱜ ᱨᱟᱥᱴᱨᱚᱯᱚᱛᱤ ᱛᱟᱹᱠᱤᱱ, ᱱᱩᱠᱤᱱ ᱢᱚᱱᱫᱤᱨ ᱨᱮᱠᱤᱱ ᱵᱚᱸᱜᱟ ᱠᱮᱜᱼᱟ, ᱟᱹᱠᱤᱱᱟᱜ ᱠᱟᱱᱟ, ᱯᱟᱨᱥᱚᱱᱟᱞ ᱢᱮᱴᱟᱨ ᱠᱟᱱᱟ, ᱵᱚᱸᱜᱟ ᱫᱟᱲᱮᱭᱟᱜᱼᱟ ᱠᱤᱱ᱾ ᱚᱱᱟ ᱚᱠᱚᱭ ᱦᱚᱸ ᱵᱟᱹᱵᱤᱱ ᱢᱟᱱᱟ ᱫᱟᱲᱮᱭᱟᱠᱚᱣᱟ᱾ ᱴᱷᱤᱠᱟ? ᱟᱫᱚ ᱤᱱᱠᱟ ᱛᱮᱜᱮ ᱛᱚ ᱟᱹᱞᱤᱧᱟᱜ ᱠᱚᱥᱪᱮᱱ ᱫᱚ ᱱᱤᱭᱟᱹ ᱠᱟᱱᱟ, ᱡᱚᱠᱷᱚᱱ ᱟᱵᱚ ᱯᱟᱨᱥᱚᱱᱟᱞᱤ ᱛᱟᱹᱨᱤᱠᱟ ᱛᱮ ᱡᱚᱛᱚᱣᱟᱜ ᱵᱚᱱ ᱪᱤᱠᱟᱹ ᱫᱟᱲᱮᱭᱟᱜ ᱜᱮᱭᱟ᱾ ᱪᱤᱠᱟᱹ ᱫᱟᱲᱮᱭᱟᱜᱼᱟ ᱵᱤᱱ, ᱥᱚᱝᱵᱤᱫᱷᱟᱱᱤᱠ ᱚᱫᱷᱤᱠᱟᱨ ᱮᱢ ᱟᱠᱟᱫ᱾ ᱟᱨ ᱢᱤᱫᱴᱤᱡ ᱠᱟᱛᱷᱟ ᱞᱤᱧ ᱞᱟᱹᱭ ᱮᱫᱟ᱾ ᱚᱫᱷᱤᱠᱟᱨᱮ ᱮᱢ ᱠᱟᱣᱟᱫ ᱞᱤᱧᱟᱹ, ᱚᱱᱟᱛᱮ ᱟᱹᱞᱤᱧ ᱯᱟᱨᱥᱚᱱᱟᱞᱤ ᱛᱮ ᱡᱚᱛᱚᱣᱟᱜ ᱞᱤᱧ ᱪᱤᱠᱟᱹ ᱫᱟᱲᱮᱭᱟᱜᱼᱟ᱾ ᱡᱚᱛᱚᱣᱟᱜ ᱵᱤᱱ ᱠᱚᱨᱟᱣ ᱫᱟᱲᱮᱭᱟᱜᱼᱟ, ᱚᱱᱟ ᱜᱮᱞᱤᱧ ᱞᱟᱹᱭ ᱮᱫᱟ᱾ ᱟᱨ ᱢᱤᱫᱴᱤᱡ ᱠᱟᱛᱷᱟ, ᱱᱚᱜᱼᱚᱭ ᱥᱚᱝᱵᱤᱫᱷᱟᱱ ᱱᱤᱛᱚᱜ 80 ᱜᱚᱴᱟᱝ ᱚᱲᱟᱜ ᱞᱤᱧ ᱞᱟᱹᱭ ᱟᱠᱟᱫᱼᱟ᱾ ᱦᱮᱸ, 80 ᱜᱚᱴᱟᱝ ᱚᱲᱟᱜ, ᱚᱱᱟ ᱟᱹᱵᱤᱱ ᱵᱤᱱ ᱠᱚᱨᱟᱣ ᱫᱟᱲᱮᱭᱟᱜᱼᱟ, ᱚᱱᱟ ᱞᱤᱧ ᱱᱚᱣᱟ ᱨᱮᱞᱤᱧ ᱥᱟᱢᱤᱞ ᱫᱟ, ᱱᱚᱣᱟ ᱨᱮᱞᱤᱧ ᱥᱟᱢᱤᱞ ᱫᱟ 8000 ᱜᱚᱴᱟᱝ ᱚᱲᱟᱜ ᱥᱮ 8 ᱞᱟᱠᱷ ᱜᱚᱴᱟᱝ ᱚᱲᱟᱜ ᱱᱤᱭᱟᱹ ᱠᱚ ᱠᱚᱨᱟᱣᱮᱫ ᱠᱟᱱᱟ᱾ ᱛᱚ ᱱᱩᱠᱩ ᱡᱚᱛᱚ ᱟᱵᱚ ᱥᱚᱢᱟᱡᱽ ᱠᱷᱚᱡ ᱵᱚᱱ ᱥᱟᱭᱤᱰ ᱤᱫᱤ ᱠᱚᱣᱟ᱾ ᱥᱚᱢᱟᱡᱽ ᱢᱟ ᱚᱱᱠᱟ ᱛᱮᱜᱮ ᱱᱤᱛᱚᱜ ᱠᱟᱹᱡ ᱠᱟᱹᱡ ᱛᱮ ᱟᱵᱚ ᱥᱟᱶᱛᱟ ᱫᱚ ᱚᱱᱠᱟ ᱛᱮᱜᱮ ᱵᱚᱱ ᱥᱟᱭᱤᱰ ᱤᱫᱤᱜ ᱠᱟᱱᱟ᱾ ᱟᱵᱚᱣᱟᱜ ᱵᱟᱹᱜᱤ ᱠᱟᱛᱮ ᱫᱤᱠᱩᱣᱟᱜ ᱵᱚᱱ ᱟᱯᱱᱟᱨᱮᱜᱼᱟ᱾ ᱱᱤᱛᱚᱜ ᱥᱟᱸᱜᱮ, ᱟᱵᱚᱣᱟᱜ ᱥᱟᱸᱜᱮ ᱵᱚᱱ ᱟᱯᱱᱟᱨᱟᱜ ᱛᱮᱜᱮ ᱟᱵᱚ ᱟᱵᱚᱣᱟᱜ ᱛᱮᱜᱮ ᱟᱵᱚ ᱛᱮᱜᱮ ᱩᱯᱨᱩᱢ ᱵᱚᱱ ᱟᱫᱮᱜᱼᱟ᱾ ᱟᱵᱚ ᱛᱮᱜᱮ ᱩᱯᱨᱩᱢ ᱵᱚᱱ ᱟᱫᱮᱜᱼᱟ᱾ 8 ᱞᱟᱠᱷ ᱦᱟᱹᱵᱤᱡ ᱞᱤᱧ ᱟᱹᱜᱩ ᱠᱮᱜᱼᱟ, 8 ᱞᱟᱠᱷ ᱦᱟᱹᱵᱤᱡ ᱞᱤᱧ ᱟᱹᱜᱩ ᱠᱮᱜᱼᱟ᱾ 8 ᱞᱟᱠᱷ, ᱟᱹᱵᱤᱱ 8 ᱠᱨᱳᱲ ᱵᱤᱱ, ᱟᱸᱡᱚᱢ ᱵᱤᱱ ᱜᱚᱢᱠᱮ, ᱟᱹᱵᱤᱱ 8 ᱠᱨᱳᱲ ᱵᱤᱱ ᱟᱹᱜᱩ ᱫᱟᱲᱮᱭᱟᱜᱼᱟ, ᱟᱨ ᱟᱹᱵᱤᱱ ᱯᱩᱨᱟᱹ ᱟᱵᱚ ᱟᱹᱫᱤᱵᱟᱹᱥᱤ ᱥᱟᱶᱛᱟ ᱵᱤᱱ ᱟᱹᱜᱩ ᱫᱟᱲᱮᱭᱟᱜᱼᱟ᱾ ᱱᱤᱛᱚᱜ ᱡᱟᱦᱟᱸ ᱞᱮᱠᱟ ᱵᱚᱱ ᱤᱯᱷᱮᱠᱴᱮᱰ ᱟᱠᱟᱱᱟ, ᱟᱵᱚ ᱟᱵᱚ ᱛᱮᱜᱮ ᱟᱵᱚᱣᱟᱜ ᱥᱟᱶᱛᱟ ᱵᱚᱱ ᱵᱟᱹᱜᱤ ᱤᱫᱤᱭᱮᱫᱼᱟ᱾ ᱡᱟᱦᱟᱸ ᱛᱤᱱᱟᱹᱜ ᱵᱚᱱ ᱥᱤᱠᱠᱷᱤᱛᱚᱜ ᱠᱟᱱᱟ, ᱡᱟᱦᱟᱸ ᱛᱤᱱᱟᱹᱜ ᱵᱚᱱ ᱚᱞᱚᱜ ᱯᱟᱲᱦᱟᱜ ᱠᱟᱱᱟ, ᱩᱱᱟᱹᱜ ᱜᱮ ᱟᱵᱚᱣᱟᱜ ᱱᱟᱜᱟᱢ ᱵᱚᱱ ᱦᱤᱲᱤᱧ ᱤᱫᱤᱭᱮᱫᱼᱟ, ᱟᱵᱚᱣᱟᱜ ᱚᱥᱛᱤᱛᱛᱚ ᱟᱵᱚ ᱛᱮᱜᱮ ᱵᱚᱱ ᱟᱫᱮᱜᱼᱟ᱾ ᱱᱚᱣᱟ ᱠᱟᱱᱟ ᱨᱤᱭᱮᱞᱤᱴᱤ᱾ ᱟᱹᱞᱤᱧᱟᱜ ᱢᱮᱱ ᱫᱚ, ᱢᱮᱱ ᱤᱯᱷᱮᱠᱴ ᱟᱵᱚᱣᱟᱜ ᱚᱠᱟ ᱠᱷᱚᱡ ᱯᱟᱲᱟᱣᱮᱱ ᱛᱟᱵᱚᱱᱟ? ᱡᱚᱠᱷᱚᱱ ᱱᱤᱛᱚᱜ ᱢᱟᱪᱮᱫ ᱜᱚᱝᱠᱮ ᱞᱟᱹᱭᱮᱫ ᱠᱟᱱᱟᱭ, ᱱᱩᱭ ᱵᱤᱨᱥᱤᱝ ᱥᱚᱨᱮᱱ ᱥᱮ ᱪᱤᱞᱤ ᱵᱮᱱ ᱞᱟᱹᱭ ᱠᱮᱫᱮᱭᱟ? ᱵᱤᱨᱥᱤᱝ ᱥᱚᱨᱮᱱ? ᱦᱮᱸ, ᱵᱤᱨᱥᱤᱝ ᱥᱚᱨᱮᱱ, ᱦᱮᱸ᱾ ᱦᱳᱭ, ᱱᱩᱭᱮ ᱞᱟᱹᱭᱮᱫ ᱠᱟᱱᱟᱭ ᱡᱮ ᱯᱟᱨᱥᱚᱱᱟᱞᱤ ᱠᱚ ᱠᱚᱨᱟᱣ ᱫᱟᱲᱮᱭᱟᱜ ᱜᱮᱭᱟ ᱥᱮ ᱚᱱᱠᱟᱱ ᱥᱚᱝᱵᱤᱫᱷᱟᱱ ᱨᱮ ᱚᱱᱠᱟᱱᱮ ᱮᱢ ᱟᱠᱟᱜᱼᱟ ᱢᱮᱱᱛᱮ᱾ ᱦᱮᱸ, ᱛᱚ ᱦᱮᱸ᱾ ᱟᱵᱮᱱ ᱵᱩᱡᱽ ᱵᱮᱱ, ᱟᱵᱚ ᱱᱤᱭᱟᱹ ᱜᱮᱵᱚᱱ ᱠᱟᱹᱢᱤ ᱤᱫᱤ ᱠᱷᱟᱱ, ᱛᱚ ᱟᱵᱚ ᱢᱟ ᱯᱩᱨᱟᱹ ᱵᱚᱱ ᱯᱟᱨᱥᱚᱱᱟᱞᱤ ᱛᱟᱹᱨᱤᱠᱟ ᱛᱮᱜᱮ ᱟᱵᱚ ᱵᱚᱱ ᱫᱤᱠᱩ ᱩᱛᱟᱹᱨ, ᱤᱯᱷᱮᱠᱴᱮᱰ ᱩᱛᱟᱹᱨᱚᱜ ᱠᱟᱱᱟ ᱵᱚᱱ ᱯᱟᱨᱥᱚᱱᱟᱞᱤ ᱨᱮᱜᱮ᱾ ᱚᱱᱟ ᱛᱮᱜᱮ ᱵᱚᱱ ᱤᱯᱷᱮᱠᱴᱮᱰ ᱩᱛᱟᱹᱨ ᱟᱠᱟᱱᱟ ᱛᱚ, ᱯᱟᱨᱥᱚᱱᱟᱞ ᱛᱮᱜᱮ ᱛᱚ ᱱᱩᱱᱟᱹᱜ ᱫᱷᱟᱹᱨᱤᱡ ᱠᱟᱛᱷᱟ ᱦᱮᱡ ᱟᱠᱟᱱᱟ ᱛᱚ, ᱱᱩᱱᱟᱹᱜ ᱫᱷᱟᱹᱨᱤᱡ ᱠᱟᱛᱷᱟ ᱦᱮᱡ ᱫᱚ ᱯᱟᱨᱥᱚᱱᱟᱞ ᱨᱮᱱᱟᱜ ᱟᱡᱟᱫᱤ ᱢᱮᱱᱟᱜᱼᱟ, ᱟᱡᱟᱫᱤ ᱟᱵᱚ ᱱᱚᱣᱟ ᱨᱮᱱᱟᱜ ᱢᱟᱱᱮ ᱥᱟᱫᱷᱤᱱ ᱠᱚ ᱮᱢ ᱟᱠᱟᱫ ᱵᱚᱱᱟ ᱠᱚᱨᱟᱣ ᱨᱮ, ᱛᱚᱵᱮ ᱛᱚ ᱱᱚᱣᱟ ᱵᱚᱱ ᱱᱚᱝᱠᱟᱜ ᱠᱟᱱᱟ᱾ ᱟᱨ ᱢᱤᱫᱴᱤᱡ ᱠᱟᱛᱷᱟ ᱞᱤᱧ ᱞᱟᱹᱭ ᱟᱵᱤᱱ ᱠᱟᱱᱟ, ᱟᱸᱡᱚᱢ ᱵᱤᱱ, ᱟᱨ ᱢᱤᱫᱴᱤᱡ ᱠᱟᱛᱷᱟ ᱞᱤᱧ ᱞᱟᱹᱭ ᱟᱵᱤᱱ ᱠᱟᱱᱟ, ᱥᱚᱝᱵᱤᱫᱷᱟᱱᱤᱠ ᱚᱫᱷᱤᱠᱟᱨ ᱦᱤᱥᱟᱹᱵ ᱛᱮ ᱟᱹᱵᱤᱱ ᱡᱟᱦᱟᱸᱭ ᱜᱮ ᱠᱚᱲᱟ, ᱢᱤᱫᱴᱤᱡ ᱠᱚᱲᱟ, ᱢᱤᱫ ᱠᱩᱲᱤ, ᱟᱹᱠᱤᱱ ᱡᱩᱫᱤ ᱵᱚᱭᱚᱥ ᱛᱟᱹᱠᱤᱱ ᱦᱩᱭ ᱞᱮᱱ ᱠᱷᱟᱡ ᱫᱚ, ᱮᱰᱟᱞᱴ ᱮᱡᱽ ᱦᱩᱭ ᱞᱮᱱ ᱠᱷᱟᱡ ᱫᱚ, ᱟᱹᱠᱤᱱ ᱠᱤᱱ ᱵᱟᱯᱞᱟ ᱫᱟᱲᱮᱭᱟᱜᱼᱟ᱾ ᱟᱨ ᱚᱱᱟ ᱨᱮᱱᱟᱝ ᱦᱚᱸ ᱤᱱᱴᱟᱨᱠᱟᱥᱴ ᱢᱮᱨᱮᱡᱽ ᱞᱟᱹᱜᱤᱫ ᱛᱮ ᱥᱚᱨᱠᱟᱨ ᱥᱮᱫ ᱠᱷᱚᱡ ᱜᱚᱲᱚ ᱦᱚᱸ ᱮᱢᱚᱜ ᱠᱟᱱᱟᱭ᱾ ᱱᱚᱣᱟ ᱦᱚᱸ ᱥᱚᱝᱵᱤᱫᱷᱟᱱᱤᱠ ᱚᱫᱷᱤᱠᱟᱨᱤᱠ ᱢᱮᱱᱟᱜᱼᱟ᱾ ᱟᱫᱚ ᱚᱱᱟ ᱚᱫᱷᱤᱠᱟᱨᱤᱠ ᱢᱮᱱᱟᱜᱼᱟ ᱢᱮᱱᱛᱮ ᱟᱵᱚ ᱵᱚᱱ ᱠᱚᱨᱟᱣᱟ? ᱟᱫᱚ ᱚᱱᱟ ᱜᱮᱛᱚ, ᱟᱫᱚ ᱚᱱᱟ ᱜᱮᱛᱚ ᱦᱩᱭᱩᱜ ᱠᱟᱱᱟ᱾ ᱟᱫᱚ ᱚᱱᱟ ᱜᱮ ᱜᱚᱢᱠᱮ, ᱚᱫᱷᱤᱠᱟᱨᱤ ᱢᱮᱱᱟᱜᱼᱟ ᱢᱮᱱᱛᱮ ᱟᱵᱚ ᱱᱚᱣᱟ ᱥᱚᱨᱚᱥᱚᱛᱤ ᱯᱩᱡᱟᱹ, ᱜᱚᱱᱮᱥ ᱯᱩᱡᱟᱹ ᱵᱚᱱ ᱠᱚᱨᱟᱣᱟ? ᱚᱱᱟ ᱜᱮᱛᱚ, ᱚᱱᱟ ᱢᱟ ᱵᱟᱭ ᱢᱮᱱᱮᱜᱼᱟ, ᱠᱚᱨᱟᱣ ᱛᱮᱫᱚ ᱵᱟᱭ ᱢᱮᱱᱮᱜᱼᱟ, ᱠᱚᱨᱟᱣ ᱫᱟᱲᱮᱭᱟᱜᱼᱟᱭ᱾ ᱢᱟᱱᱮ ᱠᱚᱨᱟᱣ ᱫᱟᱲᱮᱭᱟᱜᱼᱟ ᱵᱤᱱ᱾ ᱡᱚᱠᱷᱚᱱ ᱱᱤᱝᱠᱟᱹᱱᱟᱜ ᱠᱚᱞ ᱨᱮᱠᱚᱨᱰᱤᱝ, ᱟᱵᱚ ᱡᱚᱠᱷᱚᱱ ᱱᱤᱝᱠᱟᱹᱱᱟᱜ ᱠᱚᱞ ᱨᱮᱠᱚᱨᱰᱤᱝ ᱵᱚᱱ ᱥᱟᱯᱳᱨᱴᱟ, ᱛᱚ ᱱᱚᱣᱟ ᱠᱚᱞ ᱨᱮᱠᱚᱨᱰᱤᱝ ᱡᱚᱠᱷᱚᱱ ᱵᱷᱟᱭᱨᱟᱞᱚᱜᱼᱟ, ᱛᱚ ᱵᱷᱟᱭᱨᱟᱞ ᱞᱮᱱᱠᱷᱟᱱ ᱢᱟ ᱩᱱᱠᱩ ᱠᱚ ᱵᱩᱡᱷᱟᱹᱣᱟ, ᱦᱳᱭ, ᱯᱟᱨᱥᱚᱱᱟᱞᱤ ᱛᱮ ᱤᱧ ᱡᱟᱦᱟᱱᱟᱜ ᱜᱤᱧ ᱪᱤᱠᱟᱹ ᱫᱟᱲᱮᱭᱟᱜᱼᱟ, ᱛᱚ ᱩᱱᱤ ᱦᱚᱸ ᱪᱤᱠᱟᱹ ᱫᱟᱲᱮᱭᱟᱜᱼᱟ᱾ ᱜᱚᱢᱠᱮ, ᱯᱟᱨᱥᱚᱱᱟᱞᱤ ᱛᱮᱫᱚ ᱟᱹᱵᱤᱱ ᱡᱟᱦᱟᱱᱟᱜ ᱜᱮᱵᱤᱱ ᱪᱮᱨᱟᱣ ᱫᱟᱲᱮᱭᱟᱜᱼᱟ, ᱚᱠᱚᱭ ᱦᱚᱸ ᱵᱟᱠᱚ ᱪᱮᱫ ᱦᱚᱸ ᱵᱟᱠᱚ ᱢᱮᱱ ᱫᱟᱲᱮᱭᱟᱜᱼᱟ, ᱥᱚᱝᱵᱤᱫᱷᱟᱱ ᱟᱹᱵᱤᱱ ᱦᱚᱠ ᱮ ᱮᱢ ᱟᱠᱟᱫ ᱵᱤᱱᱟ᱾ ᱟᱹᱞᱤᱧᱟᱜ ᱢᱮᱱ ᱫᱚ ᱱᱤᱭᱟᱹ ᱠᱟᱱᱟ, ᱟᱹᱞᱤᱧᱟᱜ ᱫᱚ ᱥᱤᱫᱷᱟᱹ ᱢᱮᱱ ᱱᱤᱭᱟᱹ ᱠᱟᱱᱟ, ᱡᱚᱠᱷᱚᱱ ᱟᱵᱚ ᱥᱚᱢᱟᱡᱽ ᱨᱮ ᱥᱚᱝᱵᱤᱫᱷᱟᱱ ᱵᱚᱱ ᱟᱹᱜᱩ ᱠᱮᱫᱟ, ᱦᱟᱞᱟᱝᱠᱤ ᱱᱤᱛ ᱦᱟᱹᱵᱤᱡ ᱟᱵᱚ ᱫᱚ ᱢᱤᱫ ᱥᱮᱫ ᱛᱮᱵᱚᱱ ᱵᱩᱡᱷᱟᱹᱣ ᱠᱟᱱ ᱥᱚᱢᱟᱡᱽ ᱫᱚ, ᱟᱵᱚᱣᱟᱜ ᱥᱟᱱᱛᱟᱞ ᱥᱚᱢᱟᱡᱽ ᱫᱚ ᱥᱚᱝᱵᱤᱫᱷᱟᱱ ᱠᱷᱚᱱ ᱫᱚ ᱠᱩᱪ ᱟᱞᱟᱜᱽ ᱜᱮᱛᱟ ᱵᱚᱱᱟ᱾ ᱢᱤᱫ ᱥᱮᱫ ᱛᱮ ᱟᱜᱟᱨ ᱮᱱᱛᱮ ᱵᱮᱱ ᱵᱷᱤᱱᱟᱹᱭᱮᱫ ᱠᱟᱱ ᱠᱷᱟᱱ ᱵᱮᱱ ᱟᱨ ᱵᱮᱱ ᱵᱩᱡᱷᱟᱹᱣ ᱧᱟᱢᱮᱫ ᱠᱟᱱ ᱠᱷᱟᱱ, ᱠᱩᱪ ᱫᱚ ᱟᱞᱟᱜᱽ ᱜᱮᱛᱟ ᱵᱚᱱᱟ᱾ ᱢᱤᱫᱴᱤᱡ ᱜᱚᱢᱠᱮ, ᱟᱹᱞᱤᱧ ᱢᱤᱫᱴᱤᱡ ᱱᱚᱣᱟ ᱛᱟᱞᱟ ᱨᱮᱞᱤᱧ ᱠᱮᱪᱮᱫᱮᱫ ᱵᱮᱱᱟ, ᱟᱹᱵᱤᱱᱟᱜ ᱠᱚᱥᱪᱮᱱ ᱠᱷᱚᱱ ᱜᱮᱞᱤᱧ ᱵᱟᱰᱟᱭ ᱠᱮᱜᱼᱟ᱾ ᱟᱵᱚᱣᱟᱜ ᱟᱹᱨᱤᱪᱟᱹᱞᱤ, ᱟᱵᱚᱣᱟᱜ ᱟᱞᱟᱜᱽ, ᱱᱚᱣᱟ ᱦᱚᱸ ᱟᱵᱚᱣᱟᱜ ᱥᱚᱝᱵᱤᱫᱷᱟᱱ ᱨᱮᱜᱮ ᱚᱞ ᱟᱠᱟᱱᱟ᱾ ᱟᱵᱚ ᱫᱚ ᱟᱹᱭᱫᱟᱹᱨ ᱠᱚ ᱮᱢ ᱟᱠᱟᱫ ᱵᱚᱱᱟ᱾ ᱟᱵᱚᱣᱟᱜ ᱪᱮᱫ ᱪᱮᱫ ᱠᱚ ᱟᱞᱟᱜᱽ ᱵᱚᱱ ᱠᱚᱨᱟᱣ ᱫᱟᱲᱮᱭᱟᱜᱼᱟ, ᱪᱮᱫ ᱠᱚ ᱟᱞᱟᱜᱽ, ᱚᱠᱟᱨᱮ ᱚᱠᱟ ᱠᱷᱚᱡ ᱫᱚ ᱟᱵᱚ ᱫᱚᱵᱚᱱ ᱵᱟᱫᱟ, ᱚᱠᱟ ᱚᱠᱟ ᱮᱠᱴ ᱨᱮᱫᱚ ᱟᱵᱚ ᱫᱚ ᱦᱤᱱᱫᱩᱣᱟᱜ ᱮᱠᱴ ᱠᱷᱚᱱ ᱫᱚ ᱟᱵᱚ ᱫᱚᱵᱚᱱ ᱟᱞᱟᱜᱽ ᱜᱮᱭᱟ, ᱱᱚᱣᱟ ᱠᱚᱦᱚᱸ ᱡᱚᱛᱚ ᱥᱚᱝᱵᱤᱫᱷᱟᱱ ᱜᱮ ᱚᱫᱷᱤᱠᱟᱨ ᱮᱢ ᱟᱠᱟᱫ, ᱥᱚᱝᱵᱤᱫᱷᱟᱱ ᱨᱮᱜᱮ ᱚᱞ ᱟᱠᱟᱱᱟ᱾ ᱟᱵᱚ ᱡᱟᱦᱟᱸ ᱱᱚᱣᱟ ᱵᱚᱱ ᱢᱮᱱᱟ, ᱟᱪᱪᱷᱟ, ᱟᱵᱚ ᱚᱞ ᱟᱠᱟᱱᱟ ᱵᱟᱠᱷᱟᱡ ᱫᱚ᱾ ᱚᱞ ᱟᱠᱟᱱᱟ ᱜᱚᱢᱠᱮ, ᱟᱹᱵᱤᱱ ᱱᱚᱣᱟ ᱥᱚᱝᱵᱤᱫᱷᱟᱱ ᱯᱟᱲᱦᱟᱣ ᱵᱤᱱ, ᱡᱟᱦᱟᱸ ᱨᱮ ᱟᱵᱚᱣᱟᱜ ᱞᱤᱧ ᱞᱟᱹᱭ ᱟᱹᱵᱤᱱ ᱠᱟᱱᱟ, ᱟᱵᱚᱣᱟᱜ ᱦᱩᱭᱩᱜ ᱠᱟᱱᱟ ᱡᱟᱦᱟᱸ ᱟᱵᱚᱣᱟᱜ ᱡᱟᱦᱟᱸ ᱦᱤᱱᱫᱩ ᱢᱮᱨᱮᱡᱽ ᱮᱠᱴ ᱨᱮ, ᱪᱮ ᱡᱟᱦᱟᱸ ᱢᱮᱱᱟᱜᱼᱟ ᱟᱵᱚᱣᱟᱜ ᱩᱛᱛᱚᱨᱟᱫᱷᱤᱠᱟᱨᱤ ᱮᱠᱴ ᱡᱟᱦᱟᱸ ᱢᱮᱱᱟᱜ ᱛᱟᱵᱚ, ᱪᱮ ᱟᱵᱚᱣᱟᱜ ᱵᱟᱯᱞᱟ, ᱪᱮ ᱟᱵᱚᱣᱟᱜ ᱰᱟᱭᱵᱷᱚᱨᱥ, ᱱᱚᱣᱟ ᱠᱚ ᱦᱤᱱᱫᱩᱣᱟᱜ ᱮᱠᱴ ᱠᱷᱚᱡ ᱫᱚ ᱟᱵᱚ ᱫᱚ ᱵᱷᱤᱱᱟᱹ ᱜᱮᱭᱟ᱾ ᱟᱨ ᱱᱚᱣᱟ ᱠᱚ ᱤᱫᱤ ᱠᱟᱛᱮ ᱥᱩᱯᱨᱤᱢ ᱠᱳᱨᱴ ᱦᱚᱸ ᱛᱟᱞᱟ ᱛᱟᱞᱟ ᱠᱚᱨᱮ ᱡᱟᱡᱽᱢᱮᱱᱴ ᱠᱚ ᱮᱢ ᱟᱠᱟᱜᱼᱟ᱾ ᱮᱠ ᱛᱚ ᱥᱚᱝᱵᱤᱫᱷᱟᱱ ᱨᱮ ᱚᱞ ᱟᱠᱟᱱ ᱜᱮᱭᱟ, ᱟᱨ ᱡᱟᱡᱽᱢᱮᱱᱴ ᱠᱚ ᱚᱞ ᱟᱠᱟᱫ, ᱟᱵᱚᱣᱟᱜ ᱫᱚ ᱵᱟᱯᱞᱟ ᱨᱮᱱᱟᱜ ᱮᱠᱴ ᱪᱮ ᱱᱚᱣᱟ ᱨᱮᱱᱟᱜ ᱰᱟᱭᱵᱷᱚᱨᱥ ᱡᱟᱦᱟᱸ ᱠᱚ ᱢᱮᱛᱟᱜᱼᱟ, ᱪᱷᱟᱯᱟᱰᱟᱣ ᱨᱮᱱᱟᱜ ᱥᱟᱠᱟᱢ ᱚᱲᱮᱡ ᱡᱟᱦᱟᱸ ᱥᱤᱥᱴᱮᱢ ᱠᱚ ᱛᱟᱵᱚ ᱢᱮᱱᱟᱜᱼᱟ, ᱱᱚᱣᱟ ᱟᱵᱚᱣᱟᱜ ᱫᱚ ᱟᱞᱟᱜᱽ ᱠᱟᱥᱴᱚᱢᱟᱨᱤ ᱞᱚ ᱢᱮᱱᱟᱜᱼᱟ ᱟᱞᱟᱜᱽ ᱛᱮ᱾ ᱱᱚᱣᱟ ᱦᱚᱸ ᱥᱚᱝᱵᱤᱫᱷᱟᱱ ᱜᱮ ᱫᱟᱣ ᱮᱢ ᱟᱠᱟᱫᱼᱟ᱾ ᱟᱨ ᱟᱵᱚᱣᱟᱜ ᱡᱟᱦᱟᱸ ᱯᱷᱤᱯᱛᱷ ᱥᱤᱰᱩᱞ ᱨᱮ, ᱚᱱᱟ ᱠᱚᱨᱮ ᱫᱚ ᱦᱩᱭᱩᱜ ᱠᱟᱱᱟ ᱜᱨᱟᱢ ᱥᱚᱵᱷᱟ ᱨᱮᱱᱟᱝ ᱯᱟᱣᱟᱨ ᱡᱟᱦᱟᱸ ᱠᱚ ᱮᱢ ᱟᱠᱟᱫ ᱠᱚᱣᱟ, ᱚᱱᱟ ᱦᱚᱸ ᱥᱚᱝᱵᱤᱫᱷᱟᱱ ᱨᱮ ᱚᱞ ᱟᱠᱟᱱᱟ᱾ ᱯᱷᱤᱯᱛᱷ ᱥᱤᱰᱩᱞ, ᱥᱤᱠᱥᱛᱷ ᱥᱤᱰᱩᱞ ᱢᱮᱱᱛᱮ ᱯᱮᱥᱟ ᱠᱟᱹᱱᱩᱱ ᱠᱚ ᱡᱟᱦᱟᱸ ᱠᱚᱠᱚ ᱵᱮᱱᱟᱣ ᱟᱠᱟᱫᱼᱟ, ᱱᱚᱜᱼᱚ ᱱᱚᱣᱟ ᱟᱠᱟᱨ ᱛᱮ ᱟᱹᱰᱤ ᱜᱟᱱ ᱮᱠᱴ ᱢᱮᱱᱟᱜᱼᱟ ᱡᱟᱦᱟᱸ ᱨᱮ ᱟᱵᱚ ᱟᱹᱫᱤᱵᱟᱹᱥᱤ ᱜᱟᱛᱟᱠ ᱨᱤᱱ ᱫᱚ ᱵᱷᱤᱱᱟᱹ ᱟᱠᱟᱫ ᱠᱚᱣᱟ ᱠᱚ ᱟᱨ ᱵᱷᱤᱱᱟᱹ ᱛᱮ ᱟᱹᱭᱫᱟᱹᱨᱤ ᱠᱚ ᱮᱢ ᱟᱠᱟᱫᱼᱟ᱾ ᱚᱱᱟ ᱞᱟᱹᱜᱤᱫ ᱛᱮᱜᱮ ᱟᱵᱚᱣᱟᱜ ᱚᱱᱟ ᱥᱤᱥᱴᱮᱢ ᱛᱮᱜᱮ ᱟᱵᱚ ᱦᱚᱸ ᱟᱵᱚ ᱨᱤᱡᱟᱨᱵᱷᱮᱥᱚᱱ ᱨᱮᱱᱟᱝ ᱥᱤᱥᱴᱮᱢ ᱠᱚᱫᱚ ᱠᱚ ᱥᱚᱝᱵᱤᱫᱷᱟᱱᱤᱠ ᱛᱮᱜᱮ ᱠᱚ ᱵᱮᱱᱟᱣ ᱟᱠᱟᱫ ᱵᱚᱱᱟ᱾ ᱟᱵᱚ ᱫᱚ ᱮᱴᱟᱜ ᱜᱟᱛᱟᱠ ᱨᱤᱱ ᱥᱟᱞᱟᱜ ᱫᱚ ᱟᱵᱚ ᱫᱚ ᱵᱟᱵᱚ ᱥᱚᱢᱟᱱᱟ᱾ ᱟᱹᱰᱤ ᱜᱟᱱ ᱨᱮ ᱤᱠᱩᱣᱟᱞ ᱦᱩᱭ ᱫᱟᱲᱮᱭᱟᱜᱼᱟ, ᱡᱮᱠᱷᱟᱱ ᱡᱮᱱᱟᱨᱮᱞ ᱥᱤᱵᱤᱞ ᱨᱩᱞ, ᱡᱟᱦᱟᱸᱭ ᱟᱹᱵᱤᱱ ᱵᱤᱱ ᱢᱟᱨᱰᱟᱨᱮ ᱠᱷᱟᱡ ᱫᱚ ᱟᱹᱵᱤᱱ ᱩᱱᱤᱭᱟᱜ ᱫᱚ ᱠᱮᱥ ᱦᱩᱭᱩᱜ ᱜᱮᱭᱟ, ᱯᱟᱹᱥᱤ ᱦᱩᱭᱩᱜ ᱜᱮᱭᱟ, ᱱᱚᱝᱠᱟᱱᱟᱜ ᱠᱚᱫᱚ ᱟᱵᱚ ᱡᱮᱱᱟᱨᱮᱞ ᱠᱟᱱᱟ᱾ ᱠᱤᱱᱛᱩ ᱠᱤᱪᱷᱤ ᱜᱟᱱ ᱠᱟᱥᱴᱚᱢᱟᱨᱤ ᱟᱵᱚ ᱥᱟᱶᱛᱟ ᱨᱮᱱᱟᱝ ᱨᱟᱭ ᱨᱤᱛ, ᱵᱚᱸᱜᱟ ᱵᱩᱨᱩ, ᱟᱹᱨᱤᱪᱟᱹᱞᱤ, ᱱᱚᱣᱟ ᱠᱚᱫᱚ ᱟᱵᱚᱣᱟᱜ ᱫᱚ ᱫᱤᱠᱩ ᱜᱟᱛᱟᱠ ᱠᱷᱚᱡ ᱵᱷᱤᱱᱟᱹ ᱜᱮᱭᱟ᱾ ᱟᱨ ᱟᱵᱚ ᱫᱚ ᱱᱚᱣᱟ ᱵᱷᱤᱱᱟᱹ ᱞᱟᱹᱜᱤᱫ, ᱠᱚᱨᱟᱣ ᱞᱟᱹᱜᱤᱫ ᱛᱮᱫᱚ, ᱢᱟᱱᱟᱣ ᱞᱟᱹᱜᱤᱫ ᱛᱮᱫᱚ ᱟᱵᱚ ᱥᱚᱝᱵᱤᱫᱷᱟᱱ ᱜᱮ ᱱᱚᱣᱟ ᱫᱚ ᱟᱹᱭᱫᱟᱹᱨᱤ ᱪᱮ ᱮᱢ ᱟᱠᱟᱣᱟᱫ ᱵᱚᱱᱟᱭ᱾ ᱱᱚᱣᱟ ᱡᱟᱦᱟᱸ ᱨᱮᱜᱮ ᱵᱤᱱ ᱢᱟᱱᱟᱣ ᱫᱟᱲᱮᱭᱟᱜᱼᱟ᱾ ᱜᱮᱞᱤᱧ ᱢᱮᱱᱮᱫ ᱠᱟᱱᱟ, ᱚᱱᱟ ᱜᱮᱞᱤᱧ ᱢᱮᱱᱮᱫ ᱠᱟᱱᱟ, ᱢᱮᱱᱠᱷᱟᱱ ᱱᱤᱭᱟᱹ ᱫᱤᱠᱩ ᱯᱩᱡᱟᱹ ᱥᱮ ᱱᱚᱣᱟ ᱜᱚᱱᱮᱥ ᱯᱩᱡᱟᱹ ᱠᱚᱫᱚ ᱟᱵᱚ ᱥᱚᱢᱟᱡᱽ ᱨᱮᱫᱚ ᱵᱟᱝ ᱦᱟᱹᱵᱤᱡ ᱫᱚᱨᱠᱟᱨᱚᱜᱼᱟ ᱛᱚ, ᱵᱟᱝ ᱚᱱᱟ ᱢᱟ ᱵᱟᱭ ᱫᱚᱨᱠᱟᱨᱚᱜ ᱠᱟᱱᱟ, ᱚᱱᱟ ᱜᱮᱵᱚᱱ ᱢᱮᱱᱮᱫᱼᱟ ᱛᱚ, ᱱᱤᱛᱚᱜ ᱱᱚᱣᱟ ᱠᱚᱫᱚ ᱵᱟᱝ ᱟᱯᱱᱟᱨ ᱫᱚᱨᱠᱟᱨ ᱠᱟᱱᱟ᱾ ᱤᱠᱷᱟᱹᱱ ᱟᱹᱵᱤᱱ ᱡᱩᱫᱤ ᱚᱱᱟ ᱚᱫᱷᱤᱠᱟᱨ ᱮ ᱮᱢ ᱟᱠᱟᱫ ᱵᱤᱱᱟ ᱢᱮᱱᱛᱮ ᱡᱟᱦᱟᱸ ᱵᱤᱱ ᱠᱚᱨᱟᱣ ᱫᱟᱲᱮᱭᱟᱜᱼᱟ, ᱛᱚ ᱟᱹᱵᱤᱱ ᱚᱱᱟ ᱵᱤᱱ ᱠᱚᱨᱟᱣ ᱵᱟᱫᱽᱫᱷᱚᱜ ᱟᱹᱵᱤᱱ ᱠᱤ? ᱟᱹᱵᱤᱱᱟᱜ ᱛᱚ ᱵᱤᱵᱮᱠ ᱢᱮᱱᱟᱜ ᱜᱮᱭᱟ ᱛᱚ, ᱤᱧ ᱥᱚᱢᱟᱡᱽ ᱪᱮᱫ ᱠᱚᱨᱟᱣ ᱢᱤᱛᱟᱹᱧ ᱠᱟᱱᱟ, ᱥᱚᱢᱟᱡᱽ ᱨᱮ ᱪᱮᱫ ᱵᱷᱟᱹᱞᱤᱭᱟ, ᱤᱧᱟᱹᱜ ᱱᱤᱡᱮ ᱯᱚᱠᱠᱷᱮ ᱪᱮᱫ ᱵᱷᱟᱹᱞᱤᱭᱟ, ᱤᱧᱟᱹᱜ ᱥᱚᱨᱤᱨ ᱯᱨᱚᱛᱤ ᱪᱮᱫ ᱵᱷᱟᱹᱞᱤᱭᱟ, ᱚᱱᱟ ᱫᱚ ᱟᱹᱵᱤᱱᱟᱜ ᱵᱤᱵᱮᱠ ᱮ ᱢᱮᱛᱟ ᱵᱤᱱᱟ, ᱟᱹᱵᱤᱱ ᱚᱠᱟ ᱵᱤᱱ ᱠᱚᱨᱟᱣᱟ᱾ ᱡᱚᱛᱚ ᱳᱯᱮᱱ ᱮ, ᱡᱚᱛᱚᱣᱟᱜ ᱮ ᱢᱮᱱ ᱟᱠᱟᱫ᱾ ᱪᱮ ᱚᱠᱚᱭ ᱢᱟᱱᱟ ᱟᱠᱟᱫ ᱵᱤᱱᱟ ᱟᱹᱵᱤᱱ ᱫᱚ ᱢᱚᱥᱡᱤᱫ ᱨᱮ ᱪᱟᱞᱟᱜ? ᱪᱮ ᱚᱠᱚᱭ ᱡᱤᱥᱩ ᱯᱨᱮᱭᱟᱨ ᱮ ᱢᱟᱱᱟ ᱟᱠᱟᱫ ᱵᱤᱱᱟ? ᱢᱟᱱᱟ ᱵᱤᱱᱟ ᱠᱚ ᱚᱸᱰᱮ? ᱪᱟᱞᱟᱜ ᱵᱤᱱ ᱥᱮ, ᱚᱠᱚᱭ ᱦᱚᱸ ᱵᱟᱠᱚ ᱢᱟᱱᱟ ᱵᱤᱱᱟ᱾ ᱚᱱᱟ ᱫᱚ ᱚᱫᱷᱤᱠᱟᱨ ᱮ ᱮᱢ ᱟᱠᱟᱫ ᱵᱤᱱᱟ ᱯᱟᱨᱟ᱾ ᱤᱠᱷᱟᱹᱱ ᱱᱤᱛᱚᱜ ᱱᱚᱣᱟ ᱚᱫᱷᱤᱠᱟᱨ ᱛᱟᱦᱮᱸ ᱛᱩᱞᱩᱡ ᱦᱚᱸ ᱱᱤᱛᱚᱜ ᱟᱵᱚ ᱪᱮᱛᱟᱱ ᱨᱮ ᱪᱮᱫ ᱞᱮᱠᱟ ᱮᱴᱠᱮᱴᱚᱬᱮ ᱦᱩᱭᱩᱜ ᱠᱟᱱᱟ, ᱱᱤᱛᱚᱜ ᱫᱷᱟᱹᱨᱤᱡ ᱦᱚᱸ, ᱨᱟᱥᱴᱨᱚᱯᱚᱛᱤ ᱫᱷᱟᱹᱨᱤᱡ ᱦᱚᱸ ᱟᱵᱚ ᱢᱚᱱᱫᱤᱨ ᱨᱮ ᱵᱟᱠᱚ ᱵᱚᱞᱚ ᱦᱚᱪᱚ ᱟᱠᱚ ᱠᱟᱱᱟ᱾ ᱟᱵᱚ ᱜᱟᱛᱟᱠ ᱠᱷᱚᱱ ᱡᱟᱦᱟᱸᱭ ᱨᱟᱥᱴᱨᱚᱯᱚᱛᱤ ᱠᱤᱱ ᱵᱮᱱᱟᱣ ᱮᱱᱟ, ᱩᱱᱠᱤᱱ ᱦᱚᱸ ᱟᱹᱠᱤᱱ ᱵᱟᱵᱽᱲᱮ ᱛᱮᱠᱚ ᱥᱩᱫᱽᱫᱷᱤᱠᱚᱨᱚᱱ ᱠᱮᱫᱟ, ᱛᱟᱨᱯᱚᱨᱮ ᱠᱚ ᱫᱚᱦᱚ ᱟᱠᱟᱫᱮᱭᱟ᱾ ᱱᱚᱜᱼᱚ ᱱᱚᱣᱟ ᱢᱮᱱᱴᱟᱞᱤᱴᱤ, ᱱᱚᱜᱼᱚ ᱱᱚᱣᱟ ᱰᱤᱯᱷᱟᱨᱮᱱᱥ ᱟᱵᱚ ᱱᱤᱛᱚᱜ ᱵᱩᱡᱷᱟᱹᱣ ᱦᱩᱭ ᱟᱵᱚᱱᱟ᱾ ᱟᱨ ᱱᱚᱣᱟ ᱠᱚ ᱵᱩᱡᱷᱟᱹᱣ, ᱱᱚᱣᱟ ᱠᱚ ᱯᱟᱥᱱᱟᱣ ᱨᱮ ᱟᱯᱮ ᱞᱮᱠᱟᱱ ᱤᱭᱩᱴᱩᱵᱟᱨ ᱠᱚ ᱨᱳᱥᱴᱤᱝ ᱥᱟᱶᱛᱮ, ᱨᱳᱥᱴᱤᱝ ᱦᱚᱸ ᱵᱮᱥ ᱡᱤᱱᱤᱥ ᱠᱟᱱ ᱜᱮᱭᱟ, ᱨᱳᱥᱴ ᱥᱟᱶᱛᱮ ᱱᱚᱝᱠᱟᱱᱟᱜ ᱴᱚᱯᱤᱠ ᱪᱮᱛᱟᱱ ᱨᱮ ᱨᱳᱥᱴ ᱯᱮᱥᱮ, ᱡᱟᱦᱟᱸᱭ ᱟᱵᱚ ᱵᱟᱹᱲᱤᱡ ᱠᱚ ᱠᱟᱹᱢᱤᱭᱮᱫᱼᱟ, ᱡᱟᱦᱟᱸᱭ ᱠᱚ ᱟᱵᱚᱨᱮᱱ ᱢᱟᱨᱟᱝ ᱢᱟᱨᱟᱝ ᱟᱹᱜᱤᱞ, ᱢᱟᱨᱟᱝ ᱢᱟᱨᱟᱝ ᱮᱡᱩᱠᱮᱴᱮᱰ ᱦᱚᱲ ᱠᱚ ᱛᱟᱵᱚ, ᱮᱡᱩᱠᱮᱴᱮᱰ ᱦᱚᱲ ᱠᱚ ᱡᱟᱦᱟᱸᱭ ᱠᱚ ᱛᱟᱵᱚ ᱢᱟᱨᱟᱝ ᱢᱟᱨᱟᱝ ᱱᱮᱛᱟ ᱢᱚᱱᱛᱨᱤ ᱠᱚ, ᱫᱤᱠᱩ ᱠᱚ ᱥᱟᱞᱟᱜ ᱠᱚ ᱥᱟᱹᱜᱟᱹᱭ, ᱢᱟᱱᱮ ᱱᱚᱝᱠᱟ ᱵᱟᱯᱞᱟᱜ ᱠᱟᱱᱟ ᱠᱚ, ᱵᱟᱞᱟ ᱥᱟᱠᱟᱜ ᱠᱟᱱᱟ ᱠᱚ, ᱱᱚᱣᱟ ᱪᱮᱛᱟᱱ ᱨᱮ ᱛᱟᱵᱚ ᱨᱳᱥᱴ ᱯᱮ ᱥᱮ, ᱱᱚᱣᱟ ᱠᱚᱛᱮ ᱨᱮ ᱨᱳᱥᱴ ᱯᱮ, ᱱᱚᱣᱟ ᱛᱮᱠᱷᱟᱡ ᱫᱚ ᱥᱳᱥᱟᱞ ᱢᱮᱥᱮᱡᱽ ᱦᱚᱸᱠᱚ ᱧᱟᱢᱟ᱾ ᱟᱹᱰᱤ ᱜᱟᱱ ᱱᱚᱝᱠᱟ ᱡᱩᱣᱟᱹᱱ ᱠᱚ ᱡᱟᱦᱟᱸᱭ ᱠᱚᱠᱚ ᱠᱚᱱᱯᱷᱤᱭᱩᱡᱽ ᱟᱠᱟᱱᱟ, ᱱᱩᱠᱩ ᱠᱚᱦᱚᱸ ᱟᱠᱚ ᱠᱚ ᱵᱟᱲᱟᱭ ᱫᱟᱲᱮᱭᱟᱜᱼᱟ ᱟᱵᱚᱣᱟᱜ ᱱᱟᱜᱟᱢ ᱪᱮᱫ ᱠᱟᱱᱟ, ᱟᱵᱚᱣᱟᱜ ᱦᱚᱨ ᱰᱟᱦᱟᱨ ᱪᱮᱫ ᱠᱟᱱᱟ, ᱟᱨ ᱥᱟᱢᱟᱞᱟᱭ ᱛᱮ ᱡᱟᱦᱟᱸ ᱟᱵᱚᱣᱟᱜ ᱵᱷᱟᱨᱚᱛ ᱨᱮᱱᱟᱜ ᱡᱟᱦᱟᱸ ᱠᱟᱱᱟ ᱦᱚᱨ ᱰᱟᱦᱟᱨ, ᱚᱱᱟ ᱠᱟᱱᱟ, ᱵᱟᱲᱟᱭ ᱫᱟᱲᱮᱭᱟᱜᱼᱟ ᱠᱚ᱾ ᱴᱷᱤᱠ ᱟᱪᱷᱮ? ᱦᱳᱭ᱾ ᱵᱟᱝ ᱛᱚ ᱟᱵᱮᱱ ᱱᱤᱛᱚᱜ ᱱᱚᱣᱟ ᱡᱮ ᱠᱚᱞ ᱨᱮᱠᱚᱨᱰᱤᱝ ᱵᱷᱟᱭᱨᱟᱞᱚᱜ ᱠᱟᱱ, ᱱᱚᱣᱟ ᱨᱮ ᱪᱮᱫ ᱵᱮᱱ ᱢᱮᱱᱟ ᱢᱩᱪᱟᱹᱫ ᱨᱮ? ᱱᱚᱣᱟ ᱨᱮᱫᱚ ᱢᱤᱫᱴᱤᱡ ᱥᱳᱥᱟᱞ ᱢᱮᱥᱮᱡᱽ ᱦᱤᱥᱟᱹᱵ ᱛᱮ ᱟᱵᱚ ᱵᱚᱱ ᱦᱟᱛᱟᱣ ᱫᱟᱲᱮᱭᱟᱜᱼᱟ᱾ ᱵᱮᱥᱟᱜ ᱡᱤᱱᱤᱥ, ᱡᱟᱦᱟᱸ ᱠᱚᱞ ᱨᱮᱠᱚᱨᱰᱤᱝ ᱜᱮ, ᱵᱷᱤᱰᱤᱭᱳ ᱨᱮᱠᱚᱨᱰᱤᱝ ᱜᱮ, ᱤᱱᱴᱟᱨᱵᱷᱤᱭᱩ ᱜᱮ, ᱡᱟᱦᱟᱸ ᱡᱟᱦᱟᱸ ᱨᱮ ᱵᱷᱟᱭᱨᱟᱞᱚᱜ ᱠᱟᱱᱟ, ᱱᱤᱭᱟᱹᱴᱟᱜ, ᱵᱟᱝ, ᱱᱚᱣᱟᱴᱟᱜ ᱦᱚᱸ, ᱱᱚᱣᱟ ᱵᱷᱟᱭᱨᱟᱞᱚᱜ ᱠᱟᱱᱟ᱾ ᱱᱚᱣᱟ ᱟᱹᱰᱤ ᱵᱷᱟᱹᱜᱤ, ᱟᱹᱰᱤ ᱵᱷᱟᱹᱜᱤ ᱢᱮᱥᱮᱡᱽ ᱠᱤᱱ ᱮᱢ ᱟᱠᱟᱫᱼᱟ ᱩᱱᱠᱤᱱ ᱢᱟᱪᱮᱫ ᱜᱚᱢᱠᱮ ᱛᱟᱹᱠᱤᱱ, ᱟᱹᱰᱤ ᱵᱷᱟᱹᱜᱤ ᱢᱮᱥᱮᱡᱽ, ᱡᱟᱦᱟᱸ ᱪᱮ ᱟᱵᱚ ᱥᱟᱶᱛᱟ ᱨᱮ ᱱᱚᱣᱟ ᱵᱷᱟᱭᱨᱟᱞᱚᱜ ᱫᱚᱨᱠᱟᱨ, ᱵᱟᱰᱟᱭᱚᱜ ᱫᱚᱨᱠᱟᱨ᱾ ᱱᱚᱜᱼᱚᱭ ᱜᱟᱯᱟ ᱡᱟᱦᱟᱸᱭ ᱟᱵᱚᱣᱟᱜ ᱜᱚᱱᱮᱥ ᱯᱩᱡᱟᱹ ᱦᱩᱭᱩᱜ ᱠᱟᱱᱟ, ᱡᱟᱦᱟᱸᱭ ᱜᱮ ᱡᱩᱫᱤ ᱟᱠᱚ ᱥᱠᱩᱞ ᱨᱮᱠᱚ ᱢᱟᱱᱟᱣᱮᱫ ᱜᱮᱭᱟ, ᱪᱮ ᱢᱟᱱᱟᱣ ᱞᱟᱹᱜᱤᱫ ᱠᱚ ᱠᱩᱨᱩᱢᱩᱴᱩᱭᱮᱫᱼᱟ, ᱩᱭᱦᱟᱹᱨ ᱟᱠᱟᱫᱼᱟ ᱠᱚ, ᱪᱮ ᱟᱠᱚ ᱚᱲᱟᱜ ᱠᱚᱨᱮ ᱦᱚᱸ ᱡᱩᱫᱤ ᱠᱚ ᱟᱠᱚ ᱠᱚ ᱵᱷᱟᱹᱵᱤᱭᱮᱫᱼᱟ ᱱᱚᱣᱟ ᱫᱚ ᱟᱞᱮᱭᱟᱜ ᱠᱟᱱᱟ ᱢᱮᱱᱛᱮ ᱠᱚ ᱵᱚᱸᱜᱟᱭᱮᱫᱼᱟ, ᱩᱱᱠᱩ ᱦᱚᱸ ᱟᱠᱚᱣᱟᱜ ᱵᱤᱵᱮᱠ ᱨᱮᱠᱚ ᱩᱭᱦᱟᱹᱨ ᱢᱟ ᱡᱮ ᱱᱚᱣᱟ ᱫᱚ ᱟᱵᱚᱣᱟᱜ ᱠᱟᱱᱟ, ᱡᱮ ᱫᱤᱠᱩᱣᱟᱜ ᱟᱯᱱᱟᱨ ᱠᱟᱛᱮ ᱟᱢ ᱪᱮᱫ ᱮᱢ ᱧᱟᱢᱟ? ᱡᱚᱛᱚ ᱠᱷᱚᱡ ᱫᱚ ᱦᱩᱭᱩᱜ ᱠᱟᱱᱟ ᱟᱢᱟᱜ ᱵᱟᱝ ᱠᱟᱱᱟ, ᱦᱚᱲᱟᱜ ᱟᱯᱱᱟᱨ ᱠᱟᱛᱮ ᱪᱮᱫ ᱮᱢ ᱧᱟᱢᱟ? ᱟᱯᱱᱟᱨᱟᱜ ᱡᱤᱱᱤᱥ ᱛᱮᱫ ᱜᱮ ᱵᱷᱟᱹᱞᱤ ᱞᱮᱠᱟ ᱥᱚᱝᱡᱳᱜᱽ ᱫᱚᱦᱚᱭ ᱢᱮᱥᱮ, ᱟᱯᱱᱟᱨ ᱨᱮᱱ ᱵᱚᱸᱜᱟ ᱵᱩᱨᱩ ᱜᱮ ᱩᱱᱠᱩ ᱵᱷᱟᱹᱞᱤ ᱞᱮᱠᱟ ᱥᱮᱵᱟ ᱠᱚᱢ ᱥᱮ᱾ ᱢᱤᱫᱴᱤᱡ ᱠᱟᱛᱷᱟ ᱱᱚᱣᱟ ᱟᱨ ᱢᱩᱪᱟᱹᱫ ᱨᱮᱞᱤᱧ ᱢᱮᱛᱟ ᱵᱤᱱ ᱠᱟᱱᱟ, ᱢᱤᱫ ᱠᱟᱛᱷᱟ ᱱᱚᱣᱟ, ᱟᱹᱵᱤᱱ ᱱᱤᱛᱚᱜ ᱵᱤᱱ ᱵᱟᱯᱞᱟ ᱟᱠᱟᱱᱟ, ᱴᱷᱤᱠᱟ? ᱟᱹᱞᱤᱧ ᱦᱚᱸᱞᱤᱧ ᱵᱟᱯᱞᱟ ᱟᱠᱟᱱᱟ᱾ ᱟᱹᱵᱤᱱ ᱡᱩᱫᱤ ᱱᱤᱛᱚᱜ ᱞᱤᱧ ᱠᱩᱞᱤ ᱵᱤᱱᱟ, ᱟᱹᱵᱤᱱ ᱡᱩᱫᱤ, ᱟᱹᱵᱤᱱᱤᱡ ᱵᱟᱹᱦᱩ ᱡᱩᱫᱤ ᱟᱨ ᱢᱤᱫᱴᱤᱡ ᱡᱟᱶᱟᱭᱮ ᱧᱟᱢᱮᱭᱟ, ᱛᱚ ᱟᱹᱵᱤᱱ ᱩᱱᱤ ᱵᱟᱹᱦᱩ ᱪᱮᱛᱟᱱ ᱨᱮ ᱫᱩᱞᱟᱹᱲ ᱛᱟᱦᱮᱱᱟ ᱪᱮ ᱵᱟᱝᱜᱮ? ᱛᱤᱱᱟᱹᱜ ᱫᱩᱞᱟᱹᱲ ᱛᱟᱹᱵᱤᱱ ᱛᱟᱦᱮᱱᱟ? ᱫᱩᱞᱟᱹᱲ ᱦᱟᱹᱴᱤᱧᱚᱜᱼᱟ ᱪᱮ ᱩᱱᱟᱹᱜ ᱜᱮ ᱫᱩᱞᱟᱹᱲᱚᱜᱼᱟ? ᱵᱟᱝᱜᱮ, ᱦᱟᱹᱴᱤᱧᱚᱜ ᱛᱟᱹᱞᱤᱧᱟ᱾ ᱦᱟᱹᱴᱤᱧᱚᱜ ᱜᱮᱭᱟ᱾ ᱚᱱᱠᱟᱜᱮ ᱟᱵᱚᱨᱤᱱ ᱵᱚᱸᱜᱟ ᱵᱩᱨᱩ ᱪᱮᱛᱟᱱ ᱨᱮ ᱡᱩᱫᱤ ᱫᱤᱠᱩ ᱨᱤᱱ ᱵᱚᱸᱜᱟ ᱵᱩᱨᱩ ᱡᱩᱫᱤ ᱦᱤᱨᱚᱢ ᱞᱮᱠᱟ ᱵᱤᱱ ᱟᱹᱜᱩ ᱟᱠᱚᱣᱟ, ᱟᱵᱚᱨᱤᱱ ᱵᱚᱸᱜᱟ ᱵᱩᱨᱩ ᱠᱚ ᱚᱱᱟ ᱟᱠᱚᱣᱟᱜ ᱛᱷᱩᱢ ᱫᱟᱲᱮ, ᱚᱱᱟ ᱠᱚ ᱦᱟᱹᱴᱤᱧᱚᱜᱼᱟ ᱪᱮ ᱵᱟᱝᱟ? ᱦᱤᱨᱚᱢ ᱥᱤᱠᱲᱤᱡ ᱞᱟᱜᱟᱣ ᱟᱠᱚᱣᱟ ᱪᱮ ᱵᱟᱝ? ᱛᱚᱵᱮ ᱱᱚᱣᱟ ᱡᱤᱱᱤᱥ ᱛᱮᱫ ᱟᱵᱚ ᱵᱩᱡᱷᱟᱹᱣ ᱦᱩᱭ ᱟᱵᱚᱱᱟ᱾ ᱱᱚᱣᱟ ᱡᱤᱱᱤᱥ ᱵᱟᱵᱚ ᱵᱩᱡᱷᱟᱹᱣ ᱟᱠᱟᱫ ᱠᱷᱟᱡ ᱟᱵᱚᱣᱟᱜ ᱫᱤᱠᱩᱣᱟᱜ ᱜᱮᱵᱚᱱ ᱟᱯᱱᱟᱨᱟ᱾ ᱟᱯᱱᱟᱨᱟᱜ ᱡᱟᱦᱟᱸ ᱛᱤᱱᱟᱹᱜ ᱵᱚᱸᱜᱟ ᱵᱩᱨᱩ ᱛᱟᱵᱚ, ᱚᱱᱟᱜᱮ, ᱚᱠᱚᱭ ᱢᱮᱛᱟᱢ ᱠᱟᱱᱟ ᱟᱢ ᱫᱚ ᱟᱵᱚᱣᱟᱜ ᱟᱹᱰᱤ ᱰᱷᱮᱨ ᱠᱷᱚᱨᱪᱟᱜ ᱠᱟᱱᱟ ᱪᱮ ᱟᱹᱰᱤ ᱥᱚᱢᱚᱭ ᱞᱟᱜᱟᱜ ᱠᱟᱱᱟ, ᱪᱮ ᱫᱤᱱ ᱟᱵᱚ ᱫᱚ ᱫᱤᱠᱩ ᱠᱚ ᱞᱮᱠᱟ ᱥᱮᱛᱟᱜ ᱟᱹᱭᱩᱵ ᱫᱷᱩᱬᱟᱹ ᱫᱷᱩᱯ ᱦᱩᱭ ᱟᱵᱚᱱ ᱠᱟᱱᱟ, ᱚᱱᱠᱟᱱᱟᱜ ᱦᱚᱸ ᱵᱟᱝ ᱠᱟᱱᱟ᱾ ᱟᱵᱚᱣᱟᱜ ᱪᱟᱸᱫᱚ ᱯᱤᱪᱷᱤ ᱪᱮ ᱱᱚᱝᱠᱟᱱ ᱤᱭᱟᱹ ᱯᱤᱪᱷᱤ ᱡᱟᱦᱟᱸ ᱜᱮ ᱵᱚᱸᱜᱟ ᱢᱮᱱᱟᱜᱼᱟ, ᱚᱱᱠᱟ ᱵᱤᱱ ᱵᱚᱸᱜᱟ ᱫᱟᱲᱮᱭᱟᱜᱼᱟ᱾ ᱵᱷᱤᱛᱟᱹᱨ ᱨᱮ ᱛᱟᱵᱚ ᱟᱵᱚᱨᱮᱱ ᱫᱚ ᱦᱟᱯᱲᱟᱢ ᱵᱚᱸᱜᱟ ᱢᱮᱱᱟᱜ ᱠᱚᱣᱟ, ᱜᱚᱲᱟ ᱨᱮ ᱜᱚᱲᱟ ᱵᱚᱸᱜᱟ ᱢᱮᱱᱟᱜ ᱠᱚᱣᱟ, ᱴᱟᱺᱰᱤ ᱨᱮ ᱴᱟᱺᱰᱤ ᱵᱚᱸᱜᱟ ᱢᱮᱱᱟᱜ ᱠᱚᱣᱟ, ᱡᱟᱦᱮᱨ ᱨᱮ ᱡᱟᱦᱮᱨ ᱵᱚᱸᱜᱟ ᱢᱮᱱᱟᱜ ᱠᱚᱣᱟ, ᱢᱟᱹᱡᱷᱤ ᱛᱷᱟᱱ ᱜᱚᱥᱟᱬᱮ ᱨᱮ ᱩᱱᱠᱩ ᱨᱤᱱ ᱟᱵᱚᱨᱮᱱ ᱵᱚᱸᱜᱟ ᱢᱮᱱᱟᱜ ᱠᱚᱣᱟ᱾ ᱱᱩᱠᱩ ᱠᱚ ᱟᱵᱚ ᱵᱚᱱ ᱥᱮᱵᱟ ᱫᱟᱲᱮᱭᱟᱠᱚᱣᱟ᱾ ᱟᱹᱰᱤ ᱜᱟᱱ ᱚᱯᱥᱚᱱ ᱥᱮᱵᱟ ᱨᱮᱱᱟᱝ ᱢᱮᱱᱟᱜᱼᱟ᱾ ᱫᱤᱠᱩ ᱨᱤᱱ ᱥᱩᱢᱩᱝ ᱫᱚ ᱵᱟᱝ ᱠᱟᱱᱟ ᱠᱚ᱾ ᱴᱷᱤᱠᱟ? ᱛᱚ ᱱᱚᱜᱼᱚ ᱱᱚᱝᱠᱟᱱᱟᱜ ᱩᱭᱦᱟᱹᱨ ᱟᱵᱚ ᱥᱟᱶᱛᱟ ᱨᱮ ᱱᱤᱛᱚᱜ ᱱᱚᱣᱟ ᱠᱚ ᱢᱮᱥᱮᱡᱽ ᱠᱚ ᱥᱮᱴᱮᱨᱚᱜ ᱫᱚᱨᱠᱟᱨ ᱠᱟᱱᱟ᱾ ᱴᱷᱤᱠᱟ? ᱪᱚ, ᱴᱷᱤᱠ ᱜᱮᱭᱟ, ᱟᱵᱮᱱ ᱥᱟᱞᱟᱜ ᱠᱟᱛᱷᱟ ᱠᱟᱛᱮ ᱟᱹᱰᱤ ᱢᱚᱡᱽ ᱞᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱴᱷᱤᱠ ᱜᱮᱭᱟ ᱜᱚᱢᱠᱮ᱾ ᱱᱚᱣᱟ, ᱦᱳᱭ, ᱱᱚᱣᱟ ᱫᱚᱞᱤᱧ ᱨᱮᱠᱚᱨᱰ ᱟᱠᱟᱫ ᱛᱟᱵᱮᱱᱟ, ᱛᱚ ᱤᱭᱩᱴᱩᱵᱽ ᱨᱮᱞᱤᱧ ᱟᱲᱟᱜ ᱫᱟᱲᱮᱭᱟᱜᱼᱟ ᱥᱮ ᱵᱟᱝᱜᱮ? ᱦᱮᱸ, ᱦᱮᱸ, ᱱᱤᱥᱪᱚᱭ᱾ ᱱᱚᱣᱟ ᱫᱚ ᱥᱳᱥᱟᱞ ᱢᱮᱥᱮᱡᱽ ᱢᱮᱱᱛᱮ ᱫᱤᱥᱚᱢ ᱨᱤᱱ ᱦᱚᱲ ᱱᱚᱣᱟ ᱠᱚ ᱵᱟᱲᱟᱭ ᱫᱟᱲᱮᱭᱟᱜ ᱢᱟ ᱟᱨ ᱵᱮᱥᱟᱜ ᱫᱚᱠᱚ ᱟᱯᱱᱟᱨ ᱢᱟ᱾ ᱡᱩᱫᱤ ᱱᱚᱰᱮ ᱵᱟᱹᱲᱤᱡᱟᱜ ᱞᱤᱧ ᱢᱮᱱ ᱫᱚᱦᱚ ᱟᱠᱟᱫᱼᱟ ᱪᱮ ᱵᱟᱹᱲᱤᱡᱟᱜ ᱱᱚᱝᱠᱟ ᱡᱩᱫᱤ ᱞᱤᱧ ᱟᱹᱞᱤᱧ ᱵᱤᱱᱟᱹ ᱡᱟᱱᱠᱟᱨᱤ ᱛᱮᱞᱤᱧ ᱞᱟᱹᱭ ᱟᱠᱟᱫᱼᱟ, ᱪᱮ ᱟᱹᱞᱤᱧᱟᱜ ᱦᱚᱭᱛᱳ ᱩᱱᱟᱹᱜ ᱥᱤᱠᱠᱷᱤᱛ ᱵᱟᱹᱱᱩᱜᱼᱟ, ᱮᱱᱠᱷᱟᱱ ᱚᱱᱟ ᱠᱚᱫᱚ ᱠᱚ ᱫᱮᱭᱟ ᱠᱟᱜ ᱢᱟ᱾ ᱟᱨ ᱥᱟᱶᱛᱟ ᱨᱤᱱ ᱦᱚᱲ ᱴᱷᱮᱱ ᱱᱚᱣᱟ ᱞᱟᱹᱜᱤᱫ ᱛᱮ ᱤᱠᱟᱹ ᱦᱚᱸᱞᱤᱧ ᱠᱷᱚᱡᱚᱜᱼᱟ᱾ ᱴᱷᱤᱠᱟ? ᱵᱮᱥᱟᱜ ᱫᱚᱠᱚ ᱟᱯᱱᱟᱨ ᱢᱟ᱾ ᱴᱷᱤᱠᱟ? ᱦᱳᱭ, ᱦᱳᱭ, ᱦᱳᱭ᱾ ᱦᱳᱭ, ᱛᱚᱵᱮ ᱟᱭᱢᱟ ᱥᱟᱨᱦᱟᱣ ᱜᱚᱢᱠᱮ, ᱟᱵᱮᱱ ᱥᱟᱞᱟᱜ ᱜᱚᱞᱯᱚ ᱠᱟᱛᱮ ᱟᱹᱰᱤ ᱢᱚᱡᱽ ᱞᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱴᱷᱤᱠ ᱜᱮᱭᱟ ᱜᱚᱢᱠᱮ, ᱡᱚᱦᱟᱨ ᱜᱮ, ᱡᱚᱦᱟᱨ ᱜᱮ, ᱴᱷᱤᱠ᱾ ᱦᱳᱭ, ᱡᱚᱦᱟᱨ᱾